ᱡᱚᱦᱟᱨ ᱜᱮ, ᱤᱧ ᱫᱚ ᱠᱨᱤᱥᱱᱟ ᱢᱩᱨᱢᱩ᱾ ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ, ᱱᱚᱣᱟ ᱥᱮᱨᱮᱧ ᱨᱮᱭᱟᱜ ᱴᱤᱭᱩᱴᱳᱨᱤᱭᱟᱞ ᱵᱷᱤᱰᱤᱭᱳ ᱟᱹᱜᱩ ᱠᱟᱛᱮ ᱛᱮᱦᱮᱧ ᱤᱧ ᱦᱮᱡ ᱟᱠᱟᱱᱟ᱾ ᱟᱨ ᱡᱟᱹᱱᱤᱡ ᱯᱮ ᱟᱸᱡᱚᱢ ᱵᱟᱲᱟ ᱟᱠᱟᱫ ᱜᱮᱭᱟ, ᱟᱨ ᱡᱩᱫᱤ ᱵᱟᱯᱮ ᱟᱸᱡᱚᱢ ᱠᱟᱜ ᱠᱷᱟᱡ ᱰᱤᱥᱠᱨᱤᱯᱥᱚᱱ ᱨᱮ ᱦᱟᱸᱜ ᱱᱚᱣᱟ ᱥᱮᱨᱮᱧ ᱨᱮᱭᱟᱜ ᱞᱤᱝᱠ ᱤᱧ ᱫᱚᱦᱚᱭᱟ, ᱚᱸᱰᱮ ᱠᱷᱚᱱ ᱯᱮ ᱟᱸᱡᱚᱢ ᱫᱟᱲᱮᱭᱟᱜᱼᱟ ᱯᱮ᱾ ᱟᱨ ᱟᱹᱰᱤ ᱟᱞᱜᱟ ᱜᱮᱭᱟ, ᱡᱟᱦᱟᱸᱭ ᱜᱮ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞᱟ ᱛᱚᱵᱮ ᱯᱮ ᱜᱮᱨᱮᱱᱴᱤ ᱠᱟᱛᱮᱧ ᱢᱮᱱᱫᱟ ᱡᱟᱹᱱᱤᱡ ᱯᱮ ᱪᱮᱫ ᱫᱟᱲᱮᱭᱟᱜᱼᱟ ᱯᱮ᱾ ᱵᱷᱤᱰᱤᱭᱳ ᱮᱦᱚᱵ ᱢᱟᱲᱟᱝ ᱨᱮ ᱱᱤᱭᱟᱹᱜᱤᱧ ᱢᱮᱱᱟ, ᱡᱟᱦᱟᱸᱭ ᱠᱚ ᱡᱩᱫᱤ ᱱᱟᱣᱟ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ ᱪᱮᱱᱮᱞ ᱤᱧᱟᱹᱜ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱦᱚᱸ ᱞᱟᱭᱤᱠ ᱛᱚᱨᱟᱭ ᱯᱮ᱾ ᱢᱟ ᱮᱱᱠᱷᱟᱱ ᱫᱮᱞᱟ ᱵᱚᱱ ᱧᱮᱞ ᱞᱮᱜᱮ᱾ ᱞᱟᱦᱟ ᱫᱚ ᱥᱠᱮᱞ ᱵᱚᱱ ᱧᱮᱞ ᱴᱷᱤᱠ ᱞᱮᱜᱮ, ᱚᱠᱟ ᱠᱚ ᱥᱠᱮᱞ ᱛᱮ ᱱᱚᱣᱟ ᱦᱟᱹᱨᱭᱟᱹᱲ ᱜᱮ ᱵᱟᱹᱫᱽ ᱵᱟᱹᱭᱦᱟᱹᱲ ᱦᱟᱹᱨᱭᱟᱹᱲ ᱜᱮ ᱫᱷᱟᱹᱨᱛᱤ ᱱᱚᱣᱟ ᱥᱮᱨᱮᱧ ᱵᱟᱡᱟᱜ ᱠᱟᱱᱟ᱾ ᱧᱮᱞ ᱞᱮᱜᱮ ᱵᱚᱱ, ᱱᱚᱜᱼᱚ ᱱᱚᱣᱟ G sharp, A sharp, C, D, D sharp, F, G, ᱱᱤᱭᱟᱹ ᱠᱚ ᱥᱠᱮᱞ ᱛᱮ ᱱᱚᱣᱟ ᱥᱮᱨᱮᱧ ᱵᱟᱡᱟᱜᱼᱟ᱾ ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ, ᱦᱟᱹᱨᱭᱟᱹᱲ, ᱦᱟᱹᱨᱭᱟᱹᱲ ᱡᱮᱜᱮᱛ ᱡᱮᱜᱮᱛ ᱜᱟᱛᱮ ᱛᱤᱧ ᱫᱚ᱾ ᱱᱤᱭᱟᱹ ᱜᱮ ᱞᱟᱦᱟ ᱵᱚᱱ ᱪᱮᱫ ᱞᱮᱜᱮ᱾ ᱟᱵᱚ ᱱᱤᱭᱟᱹ ᱫᱚ ᱥᱴᱮᱯ 1 ᱨᱮᱵᱚᱱ ᱧᱮᱞᱟ, ᱱᱤᱭᱟᱹ ᱦᱟᱹᱨᱭᱟᱹᱲ ᱜᱮ᱾ ᱥᱴᱮᱯ 2 ᱨᱮᱵᱚᱱ ᱧᱮᱞᱟ ᱵᱟᱹᱫᱽ ᱵᱟᱹᱭᱦᱟᱹᱲ, ᱮᱸᱰᱮ ᱢᱮᱛᱟ ᱠᱮᱫ ᱱᱚᱜᱼᱚᱭ᱾ ᱤᱱᱟᱹ ᱥᱴᱮᱯ 3 ᱨᱮᱫᱚ ᱵᱚᱱ ᱧᱮᱞᱟ ᱦᱟᱹᱨᱭᱟᱹᱲ ᱜᱮ ᱫᱷᱟᱹᱨᱛᱤ᱾ ᱥᱴᱮᱯ 1 ᱨᱮᱫᱚ A sharp, A sharp, F, F, G, ᱢᱤᱫ ᱠᱟᱹᱴᱩᱵ ᱛᱮ ᱱᱤᱭᱟᱹ ᱜᱮ ᱦᱟᱹᱨᱭᱟᱹᱲ ᱜᱮ᱾ ᱱᱤᱛᱚᱜ ᱵᱚᱱ ᱧᱮᱞᱟ ᱵᱟᱹᱫᱽ ᱵᱟᱹᱭᱦᱟᱹᱲ᱾ ᱵᱟᱹᱫᱽ ᱵᱟᱹᱭᱦᱟᱹᱲ ᱫᱚ G, F, F, D sharp, D sharp, C, ᱚᱱᱟᱜᱮ ᱩᱥᱟᱹᱨᱟ ᱚᱛᱟᱭ ᱦᱩᱭᱩᱜᱼᱟ᱾ ᱱᱤᱛ ᱵᱚᱱ ᱧᱮᱞᱟ ᱥᱴᱮᱯ 3 ᱨᱮ᱾ ᱥᱴᱮᱯ 3 ᱨᱮᱫᱚ ᱦᱟᱹᱨᱭᱟᱹᱲ ᱜᱮ ᱫᱷᱟᱹᱨᱛᱤ, ᱴᱷᱤᱠ ᱜᱮᱭᱟ᱾ C, C, A sharp, A sharp, G sharp, ᱟᱵᱟᱨ G sharp, G sharp, G sharp, ᱢᱳᱴ ᱯᱩᱱ ᱫᱷᱚᱢ ᱯᱟᱲᱟᱜ ᱠᱟᱱᱟ ᱱᱤᱭᱟᱹ ᱡᱤ ᱥᱟᱨᱯ᱾ ᱧᱮᱞ ᱯᱮ ᱦᱟᱸᱜ, ᱦᱟᱹᱨᱭᱟᱹᱲ ᱜᱮ ᱫᱷᱟᱹᱨᱛᱤ, ᱦᱟᱹᱨᱭᱟᱹᱲ, ᱦᱟᱹᱨᱭᱟᱹᱲ ᱡᱮᱜᱮᱛ ᱡᱮᱜᱮᱛ ᱱᱤᱛᱚᱜ ᱱᱤᱭᱟᱹ ᱵᱚᱱ ᱧᱮᱞᱟ, ᱱᱚᱣᱟ C, D, D sharp, ᱢᱤᱫ ᱥᱮᱫ ᱠᱷᱚᱱ ᱵᱚᱱ ᱚᱛᱟ ᱤᱫᱤᱭᱟ ᱡᱚᱡᱚᱢ ᱟᱲᱮ, ᱩᱥᱟᱹᱨᱟ᱾ ᱟᱨ ᱱᱚᱸᱰᱮ ᱫᱚ ᱦᱟᱹᱨᱭᱟᱹᱲ ᱥᱩᱢᱩᱝ ᱜᱮ ᱧᱩᱢᱩᱜ ᱠᱟᱱᱟ, ᱧᱮᱞ ᱯᱮ, ᱦᱟᱹᱨᱭᱟᱹᱲ, ᱦᱟᱹᱨᱭᱟᱹᱲ ᱫᱚ ᱵᱟᱝ ᱧᱩᱢ ᱯᱩᱨᱟᱹᱜ ᱠᱟᱱᱟ᱾ ᱦᱟᱹᱨᱭᱟᱹᱲ ᱧᱩᱢ ᱯᱩᱨᱟᱹᱣ ᱦᱚᱪᱚᱭ ᱞᱟᱹᱜᱤᱫ ᱛᱮ ᱟᱵᱚ ᱚᱱᱟ D, A sharp, C, A sharp, ᱱᱚᱣᱟ ᱞᱟᱭᱤᱱ ᱯᱟᱲᱟᱣ, ᱱᱚᱣᱟ ᱚᱛᱟ ᱞᱟᱜᱟᱣ ᱵᱚᱱᱟ᱾ ᱧᱮᱞ ᱯᱮ, ᱧᱮᱞ ᱯᱮ ᱦᱟᱸᱜ᱾ ᱱᱤᱝᱠᱟ, ᱴᱷᱤᱠ ᱜᱮᱭᱟ, ᱧᱮᱞ ᱯᱮ᱾ ᱤᱱᱟᱹ ᱠᱟᱛᱮ ᱫᱚ ᱦᱟᱹᱨᱭᱟᱹᱲ ᱡᱮᱜᱮᱛ ᱡᱮᱜᱮᱛ ᱜᱟᱛᱮ ᱛᱤᱧ ᱫᱚ, ᱦᱟᱹᱨᱭᱟᱹᱲ ᱡᱮᱜᱮᱛ ᱡᱮᱜᱮᱛ ᱜᱟᱛᱮ ᱛᱤᱧ ᱫᱚ᱾ ᱱᱚᱸᱰᱮ ᱫᱚ ᱮᱠᱮ ᱜᱮ ᱯᱟᱲᱟᱜ ᱠᱟᱱᱟ᱾ ᱧᱮᱞ ᱯᱮ, ᱡᱮᱜᱮᱛ ᱡᱮᱜᱮᱛ, D, A sharp, A sharp, C, C, A sharp᱾ ᱧᱮᱞ ᱯᱮ, ᱱᱚᱸᱰᱮ ᱵᱚᱱ ᱧᱮᱞ ᱠᱮᱫᱟ ᱦᱟᱹᱨᱭᱟᱹᱲ ᱡᱮᱜᱮᱛ ᱡᱮᱜᱮᱛ᱾ ᱱᱤᱛ ᱵᱚᱱ ᱧᱮᱞᱟ ᱜᱟᱛᱮ ᱛᱤᱧ ᱫᱚ᱾ A sharp, A sharp, C, A sharp, A sharp, ᱱᱚᱸᱰᱮ ᱫᱷᱟᱹᱨᱤᱡ᱾ ᱛᱤᱱᱟᱹᱜ ᱫᱷᱟᱹᱵᱤᱡ ᱧᱮᱞ ᱦᱚᱪᱚ ᱠᱮᱫ ᱵᱚᱱᱟ, ᱵᱟᱡᱟᱣ ᱠᱟᱛᱮᱧ ᱟᱸᱡᱚᱢ ᱦᱚᱪᱚ ᱵᱚᱱ ᱞᱟᱹᱜᱤᱫ᱾ ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ, ᱦᱟᱹᱨᱭᱟᱹᱲ, ᱦᱟᱹᱨᱭᱟᱹᱲ ᱡᱮᱜᱮᱛ ᱡᱮᱜᱮᱛ ᱜᱟᱛᱮ ᱛᱤᱧ ᱫᱚ᱾ ᱱᱚᱸᱰᱮ ᱫᱷᱟᱹᱨᱤᱡ ᱵᱚᱱ ᱧᱮᱞ ᱠᱮᱫᱟ, ᱟᱥᱟᱭᱮᱫᱟᱹᱧ ᱡᱟᱹᱱᱤᱡ ᱯᱮ ᱵᱩᱡᱷᱟᱹᱣ ᱠᱮᱫᱟ᱾ ᱤᱱᱟᱹ ᱠᱟᱛᱮ ᱱᱤᱛᱚᱜ ᱫᱚ ᱞᱟᱦᱟ ᱥᱮᱫ ᱵᱚᱱ ᱧᱮᱞ ᱞᱮᱜᱮ᱾ ᱫᱮᱞᱟ ᱥᱮ ᱫᱩᱞᱟᱹᱲᱤᱭᱟᱹ ᱥᱩᱨ ᱛᱤᱧ ᱨᱮ ᱫᱩᱲᱩᱵ ᱢᱮ ᱦᱟᱹᱨᱭᱟᱹᱲ, ᱦᱟᱹᱨᱭᱟᱹᱲ ᱢᱚᱱᱮᱛᱮ ᱫᱩᱞᱟᱹᱲᱤᱧ ᱢᱮ᱾ ᱤᱱᱟᱹ ᱠᱟᱛᱮ ᱫᱚ ᱱᱤᱭᱟᱹ ᱞᱟᱭᱤᱱ ᱥᱮᱨᱮᱧ ᱢᱮᱱᱟᱜᱼᱟ᱾ ᱱᱤᱛᱚᱜ ᱱᱤᱭᱟᱹ ᱵᱚᱱ ᱪᱮᱫ ᱞᱮᱜᱮ᱾ ᱫᱮᱞᱟ ᱥᱮ ᱫᱩᱞᱟᱹᱲᱤᱭᱟᱹ᱾ ᱱᱤᱭᱟᱹ ᱥᱴᱮᱯ 1 ᱨᱮᱵᱚᱱ ᱧᱮᱞᱟ᱾ ᱥᱴᱮᱯ 2 ᱨᱮᱫᱚ ᱥᱩᱨ ᱛᱤᱧ ᱨᱮ ᱫᱩᱲᱩᱵ ᱢᱮ᱾ ᱥᱴᱮᱯ 2 ᱨᱮᱫᱚ ᱱᱤᱭᱟᱹ ᱵᱚᱱ ᱧᱮᱞᱟ᱾ ᱟᱨ ᱤᱱᱟᱹ ᱠᱟᱛᱮ ᱵᱚᱱ ᱧᱮᱞ ᱠᱮᱫ ᱦᱟᱹᱨᱭᱟᱹᱲ, ᱦᱟᱹᱨᱭᱟᱹᱲ ᱢᱚᱱᱮᱛᱮ ᱫᱩᱞᱟᱹᱲᱤᱧ ᱢᱮ᱾ ᱦᱟᱹᱨᱭᱟᱹᱲ, ᱦᱟᱹᱨᱭᱟᱹᱲ ᱢᱚᱱᱛᱮ ᱫᱩᱞᱟᱹᱲᱤᱧ ᱢᱮ᱾ ᱱᱚᱣᱟ ᱥᱴᱮᱯ ᱫᱚ ᱞᱟᱦᱟ ᱞᱟᱭᱤᱱ ᱢᱩᱪᱟᱹᱫ ᱥᱴᱮᱯ ᱨᱮ ᱡᱮᱴᱟ ᱵᱚᱱ ᱧᱮᱞ ᱠᱮᱫᱟ, ᱚᱱᱟ ᱞᱮᱠᱟ ᱜᱮ ᱵᱟᱡᱟᱜᱼᱟ᱾ ᱱᱚᱣᱟ ᱫᱚ ᱞᱟᱹᱞᱟᱹᱭ ᱵᱟᱝ ᱫᱚᱨᱠᱟᱨᱚᱜᱼᱟ᱾ ᱡᱟᱹᱱᱤᱡ ᱯᱮ ᱵᱩᱡᱷᱟᱹᱣ ᱧᱟᱢ ᱠᱟᱜᱼᱟ ᱞᱟᱦᱟ ᱠᱷᱚᱡ ᱜᱮ᱾ ᱱᱤᱛᱚᱜ ᱫᱚ ᱱᱚᱰᱮ ᱵᱚᱱ ᱧᱮᱞᱟ, ᱱᱚᱣᱟ ᱫᱚ ᱪᱮᱫ ᱞᱮᱠᱟ ᱦᱩᱭᱩᱜ ᱠᱟᱱᱟ? ᱫᱮᱞᱟ ᱥᱮ ᱫᱩᱞᱟᱹᱲᱤᱭᱟᱹ, ᱫᱮᱞᱟ ᱥᱮ ᱫᱩᱞᱟᱹᱲᱤᱭᱟᱹ, ᱱᱮᱜᱼᱮ ᱱᱤᱭᱟᱹ G sharp, ᱫᱮᱞᱟ ᱥᱮ ᱯᱮ ᱫᱷᱚᱢ ᱵᱚᱱ ᱚᱛᱟᱭᱟ, ᱴᱷᱤᱠ ᱜᱮᱭᱟ? ᱯᱮ ᱫᱷᱚᱢ ᱚᱛᱟ ᱠᱟᱛᱮ ᱟᱨ ᱢᱤᱫ ᱫᱷᱚᱢ ᱚᱛᱟ ᱥᱟᱶᱛᱮ A sharp, C, C᱾ ᱧᱮᱞ ᱯᱮ, ᱫᱮᱞᱟ ᱥᱮ ᱫᱩᱞᱟᱹᱲᱤᱭᱟᱹ᱾ ᱱᱤᱛᱚᱜ ᱵᱚᱱ ᱧᱮᱞᱟ ᱥᱴᱮᱯ 2 ᱨᱮᱫᱚ ᱥᱩᱨ ᱛᱤᱧ ᱨᱮ ᱦᱤᱡᱩᱜ ᱢᱮ, ᱥᱩᱨ ᱛᱤᱧ ᱨᱮ ᱦᱤᱡᱩᱜ ᱢᱮ᱾ ᱱᱚᱣᱟ ᱫᱚ ᱦᱩᱭᱩᱜ ᱠᱟᱱᱟ C, C, A sharp, C, ᱟᱵᱟᱨ C, C, C᱾ ᱧᱮᱞ ᱯᱮ, ᱥᱩᱨ ᱛᱤᱧ ᱨᱮ ᱦᱤᱡᱩᱜ ᱢᱮ᱾ ᱱᱚᱰᱮ ᱱᱤᱭᱟᱹ ᱜᱮ ᱵᱟᱡᱟᱣ ᱧᱚᱜ ᱠᱟᱛᱮ ᱵᱚᱱ ᱧᱮᱞ ᱞᱮᱜᱮ᱾ ᱫᱮᱞᱟ ᱥᱮ ᱫᱩᱞᱟᱹᱲᱤᱭᱟᱹ ᱥᱩᱨ ᱛᱤᱧ ᱨᱮ ᱦᱤᱡᱩᱜ ᱢᱮ᱾ ᱤᱱᱟᱹ ᱠᱟᱛᱮ ᱟᱨᱦᱚᱸ ᱱᱚᱜᱼᱚ ᱱᱟ ᱜᱮ ᱦᱤᱡᱩᱜᱼᱟ᱾ ᱨᱮᱭᱟᱲ, ᱨᱮᱭᱟᱲ ᱢᱚᱱ ᱛᱮ ᱫᱩᱞᱟᱹᱲᱤᱧ ᱢᱮ᱾ ᱟᱨ ᱱᱚᱰᱮ ᱫᱚ ᱞᱟᱦᱟ ᱞᱟᱭᱤᱱ ᱢᱩᱪᱟᱹᱫ ᱥᱴᱮᱯ ᱨᱮ ᱡᱮᱴᱟ ᱵᱚᱱ ᱧᱮᱞ ᱠᱮᱫᱟ, ᱚᱱᱠᱟ ᱜᱮ ᱵᱟᱡᱟᱜᱼᱟ᱾